ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱢᱚᱱᱮᱨ ᱠᱟᱛᱷᱟ ᱯᱨᱳᱜᱨᱟᱢ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫ ᱦᱚᱲᱟᱜ ᱢᱚᱱᱮᱨ ᱠᱟᱛᱷᱟ ᱥᱟᱱᱟᱢ ᱦᱚᱲ ᱵᱚᱱ ᱵᱟᱲᱟᱭ ᱫᱟᱲᱮᱭᱟᱜᱼᱟ, ᱪᱮᱫᱟᱜ ᱥᱮ ᱩᱱᱠᱤᱱ ᱱᱚᱰᱮ ᱱᱮᱣᱛᱟ ᱯᱮᱲᱟ ᱞᱮᱠᱟ ᱛᱮᱠᱤᱱ ᱥᱮᱴᱮᱨ ᱟᱠᱟᱱᱟ ᱥᱴᱩᱰᱤᱭᱳ ᱨᱮ᱾ ᱟᱨ ᱩᱱᱠᱤᱱ ᱫᱚ ᱦᱟᱸᱜ ᱵᱚᱱ ᱵᱟᱰᱟᱭ ᱠᱟᱜ ᱠᱤᱱ ᱜᱮᱭᱟ᱾ ᱟᱨ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱢᱤᱛᱟ᱾ ᱟᱨ ᱩᱱᱠᱤᱱ ᱫᱚ ᱡᱟᱛᱨᱟ ᱟᱨᱴᱤᱥᱴ ᱥᱟᱞᱟᱜ ᱛᱮ ᱟᱵᱚ ᱤᱭᱩᱴᱩᱵᱽ ᱫᱩᱱᱤᱭᱟᱹ ᱨᱮᱦᱚᱸ ᱟᱹᱠᱤᱱᱟᱜ ᱠᱟᱹᱢᱤ ᱦᱚᱨᱟ ᱠᱤᱱ ᱛᱚᱸᱜᱮ ᱫᱚᱦᱚ ᱠᱟᱜᱼᱟ᱾ ᱟᱨ ᱩᱱᱠᱤᱱᱟᱜ ᱠᱟᱹᱢᱤ ᱦᱚᱨᱟ ᱧᱮᱞᱛᱮ ᱟᱹᱰᱤᱜᱟᱱ ᱦᱚᱲ ᱦᱟᱸᱜ ᱵᱚᱱ ᱥᱟᱨᱦᱟᱣ ᱠᱟᱜ ᱠᱤᱱᱟ, ᱟᱹᱰᱤᱜᱟᱱ ᱵᱚᱱ ᱠᱩᱥᱤ ᱠᱟᱣᱟᱜᱼᱟ ᱩᱱᱠᱤᱱᱟᱜ ᱠᱟᱹᱢᱤ᱾ ᱛᱚ ᱚᱱᱠᱟ ᱜᱮ ᱩᱱᱠᱤᱱᱟᱜ ᱢᱚᱱᱮᱨ ᱠᱟᱛᱷᱟ ᱠᱤᱪᱷᱩ ᱢᱮᱱᱟᱜ ᱠᱟᱜᱼᱟ, ᱛᱮᱦᱮᱧ ᱫᱷᱟᱹᱵᱤᱡ ᱛᱮ ᱟᱵᱚ ᱠᱚ ᱵᱟᱝ ᱵᱚᱱ ᱵᱟᱲᱟᱭ ᱠᱟᱜᱼᱟ᱾ ᱛᱚᱵᱮ ᱪᱮᱫ ᱠᱚ ᱠᱟᱛᱷᱟ ᱚᱱᱟ ᱦᱟᱸᱜ ᱢᱮᱱᱟᱜ ᱠᱟᱜᱼᱟ, ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱯᱩᱨᱟᱹ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱡᱚᱦᱟᱨ ᱜᱮ᱾ ᱡᱚᱦᱟᱨ ᱜᱮ᱾ ᱛᱚ ᱟᱞᱮᱭᱟᱜ ᱯᱨᱳᱜᱨᱟᱢ ᱨᱮ ᱱᱚᱰᱮ ᱦᱟᱸᱜ ᱥᱮᱴᱮᱨ ᱠᱟᱛᱮᱫ ᱦᱟᱸᱜ ᱵᱮᱥ ᱫᱷᱟᱨᱟ ᱜᱮ ᱦᱟᱸᱜ ᱵᱤᱱ ᱵᱩᱡᱷᱟᱹᱣᱮᱫᱼᱟ ᱥᱮ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱨᱟᱹᱥᱠᱟᱹ ᱵᱤᱱ ᱵᱩᱡᱷᱟᱹᱣᱮᱫᱼᱟ? ᱱᱚᱣᱟ ᱢᱚᱱᱮ ᱠᱟᱛᱷᱟ ᱥᱮ ᱪᱮᱫ? ᱦᱳᱭ, ᱢᱚᱱᱮ ᱠᱟᱛᱷᱟ᱾ ᱢᱚᱱᱮ ᱨᱮᱱᱟᱜ ᱠᱟᱛᱷᱟ᱾ ᱢᱚᱱᱮ ᱨᱮᱱᱟᱜ ᱠᱟᱛᱷᱟ ᱯᱨᱳᱜᱨᱟᱢ ᱨᱮ᱾ ᱦᱳᱭ᱾ ᱥᱮᱴᱮᱨ ᱠᱟᱛᱮ ᱟᱹᱰᱤ ᱟᱹᱰᱤ ᱨᱟᱹᱥᱠᱟᱹ ᱞᱤᱧ ᱟᱫᱚ ᱢᱚᱱᱮ ᱨᱮᱱᱟᱜ ᱠᱟᱛᱷᱟ ᱨᱮᱫᱚ ᱦᱟᱸᱜ ᱱᱚᱣᱟ ᱠᱚᱵᱚᱱ ᱨᱚᱯᱚᱲᱟ, ᱢᱟᱱᱮ ᱡᱟᱦᱟᱸ ᱠᱚ ᱦᱟᱸᱜ ᱟᱹᱣᱨᱤ ᱵᱤᱱ ᱞᱟᱹᱭ ᱥᱚᱫᱚᱨᱟ ᱫᱤᱥᱚᱢ ᱦᱚᱲ ᱢᱟᱲᱟᱝ ᱨᱮ, ᱚᱱᱠᱟᱱ ᱠᱟᱛᱷᱟ ᱠᱚᱦᱚᱸ ᱵᱚᱱ ᱨᱚᱯᱚᱲ ᱜᱮᱭᱟ ᱦᱟᱸᱜ᱾ ᱢᱟᱱᱮ ᱦᱟᱸᱜ ᱢᱚᱱᱮ ᱨᱮᱱᱟᱜ ᱠᱟᱛᱷᱟ ᱦᱳ᱾ ᱦᱳᱭ, ᱦᱳᱭ᱾ ᱵᱮᱥ ᱵᱮᱥ ᱠᱟᱛᱷᱟ ᱜᱮ᱾ ᱵᱮᱥ ᱵᱮᱥ ᱠᱟᱛᱷᱟ ᱜᱮ᱾ ᱦᱳᱭ, ᱛᱷᱩᱛᱤ ᱰᱤᱸᱜᱚᱨ ᱠᱟᱛᱷᱟ ᱱᱚᱜᱼᱚᱭ ᱱᱚᱝᱠᱟᱱᱟᱜ ᱦᱟᱸᱜ, ᱨᱟᱹᱜᱤ ᱟᱹᱲᱤᱥ ᱨᱮᱱᱟᱜ ᱫᱚ ᱵᱟᱝᱟ᱾ ᱟᱨ ᱱᱚᱣᱟ ᱫᱚ ᱦᱟᱸᱜ ᱟᱹᱰᱤ ᱜᱟᱹᱦᱤᱨ ᱥᱮᱫ ᱫᱚ ᱟᱞᱚᱯᱮ ᱤᱫᱤ ᱛᱟᱵᱚᱱᱟ᱾ ᱟᱨ ᱱᱚᱝᱠᱟ ᱠᱚᱢᱮᱰᱤ ᱛᱮᱜᱮ ᱤᱫᱤ ᱛᱟᱵᱚᱱ ᱯᱮ᱾ ᱤᱱᱠᱟᱹ ᱱᱚᱨᱢᱟᱞ ᱱᱚᱨᱢᱟᱞ, ᱡᱮ ᱜᱟᱹᱦᱤᱨ ᱥᱤᱨᱤᱭᱟᱥ ᱠᱚᱫᱚ ᱟᱞᱚᱯᱮ ᱤᱫᱤ ᱛᱟᱵᱚᱱᱟ, ᱧᱮᱧᱮᱞᱤᱭᱟᱹ ᱵᱚᱭᱦᱟ ᱢᱤᱥᱤ ᱠᱚ᱾ ᱟᱪᱪᱷᱟ, ᱟᱨ ᱵᱟᱠᱷᱟᱡ ᱢᱤᱢᱤᱫᱴᱟᱝ ᱦᱟᱸᱜ ᱠᱚᱱᱴᱨᱳᱵᱷᱟᱨᱥᱤ ᱜᱚᱫ ᱠᱟᱜᱼᱟ ᱠᱚ᱾ ᱦᱳᱭ, ᱦᱳᱭ, ᱦᱳᱭ᱾ ᱭᱟ, ᱱᱚᱣᱟ ᱨᱮ ᱦᱟᱱᱟᱭ ᱞᱟᱹᱭ ᱠᱮᱜᱼᱟᱭ, ᱱᱚᱣᱟ ᱢᱟ ᱵᱟᱝᱟ ᱛᱚ, ᱦᱮᱸ ᱥᱮ ᱵᱟᱝᱟ? ᱚᱱᱟ ᱠᱷᱟᱹᱛᱤᱨ ᱱᱚᱣᱟ ᱫᱚ ᱡᱟᱥᱴ ᱮᱱᱴᱟᱨᱴᱮᱱᱢᱮᱱᱴ ᱯᱟᱨᱯᱚᱡᱽ ᱠᱟᱱᱟ ᱦᱟᱸᱜ, ᱢᱚᱱᱮᱨ ᱠᱟᱛᱷᱟ᱾ ᱟᱪᱪᱷᱟ, ᱴᱷᱤᱠ ᱜᱮᱭᱟ, ᱮᱛᱚᱦᱚᱵ ᱟᱵᱚᱱ᱾ ᱠᱚᱥᱪᱮᱱ ᱱᱚᱢᱵᱚᱨ ᱯᱩᱭᱞᱩ ᱥᱮᱱᱤᱧ ᱥᱮᱱᱚᱜᱼᱟ, ᱦᱮᱸ? ᱴᱷᱤᱠ ᱜᱮᱭᱟ᱾ ᱟᱪᱪᱷᱟ, ᱱᱚᱜᱼᱚᱭ ᱡᱮ ᱟᱹᱵᱤᱱ ᱡᱟᱦᱟᱸ ᱟᱸᱡᱚᱢ ᱵᱟᱲᱟ ᱟᱠᱟᱱᱟ, ᱟᱹᱵᱤᱱ ᱡᱟᱛᱨᱟ ᱠᱚᱨᱮ ᱵᱤᱱ ᱦᱤᱨᱳᱭᱤᱱ ᱵᱟᱲᱟᱭᱮᱫ ᱜᱮᱭᱟ᱾ ᱦᱮᱸ᱾ ᱟᱨᱦᱚᱸ ᱟᱹᱰᱤ ᱜᱟᱱ ᱡᱟᱭᱜᱟ ᱨᱮ ᱚᱱᱠᱟ ᱦᱚᱸ ᱤᱭᱩᱴᱩᱵᱽ ᱠᱚᱨᱮ ᱦᱚᱸ ᱵᱤᱱ ᱠᱚᱨᱟᱣ ᱵᱟᱲᱟᱭᱮᱫ ᱜᱮᱭᱟ᱾ ᱟᱹᱰᱤ ᱨᱚᱠᱚᱢ ᱨᱳᱞ ᱦᱚᱸ ᱵᱤᱱ ᱠᱚᱨᱟᱣᱮᱫᱼᱟ᱾ ᱟᱪᱪᱷᱟ, ᱱᱚᱜᱼᱚᱭ ᱡᱮ ᱱᱚᱣᱟ ᱞᱟᱭᱤᱱ ᱛᱮᱵᱤᱱ ᱦᱮᱡ ᱮᱱ ᱫᱚ, ᱦᱩᱭᱱᱟ? ᱟᱹᱵᱤᱱ ᱫᱚ ᱱᱚᱣᱟ ᱦᱤᱨᱳᱭᱤᱱ ᱠᱚᱫᱚ ᱜᱤᱫᱽᱨᱟᱹ ᱠᱷᱚᱱ, ᱢᱟᱱᱮ ᱵᱮᱠᱮᱞ ᱵᱮᱠᱮᱞ ᱠᱷᱚᱡ ᱵᱤᱱ ᱦᱤᱨᱳᱭᱤᱱ ᱫᱟ, ᱥᱮ ᱟᱹᱵᱤᱱ ᱫᱚ ᱢᱟᱨᱟᱝ ᱠᱟᱛᱮᱫ ᱵᱤᱱ ᱦᱤᱨᱳᱭᱤᱱ ᱟᱠᱟᱱᱟ? ᱵᱮᱠᱮᱞ ᱵᱮᱠᱮᱞ ᱫᱚ ᱪᱮᱫ ᱞᱮᱠᱟ? ᱢᱟᱱᱮ ᱚᱱᱮ ᱦᱟᱸᱜ ᱵᱟᱞᱮ ᱜᱤᱫᱽᱨᱟᱹ ᱠᱷᱚᱡ, ᱩᱱ ᱡᱚᱠᱷᱟᱜ ᱠᱷᱚᱡ ᱜᱮ ᱯᱟᱞᱮ ᱦᱤᱨᱳᱭᱤᱱ ᱞᱮᱠᱟ ᱵᱤᱱ ᱧᱮᱞᱚᱜ ᱠᱟᱱ ᱛᱟᱦᱮᱸᱫ᱾ ᱵᱟᱝᱟ᱾ ᱥᱮ ᱮᱴᱟᱜ ᱜᱤᱫᱽᱨᱟᱹ ᱠᱚ ᱞᱮᱠᱟ ᱜᱮ ᱟᱹᱵᱤᱱ ᱦᱚᱸ ᱚᱱᱠᱟ ᱜᱮ ᱢᱮᱫ ᱛᱷᱟᱛᱱᱟ ᱠᱚ ᱯᱷᱩᱞᱟᱹ ᱯᱷᱩᱞᱤ ᱪᱟᱢᱴᱟ ᱪᱟᱢᱴᱤ ᱚᱱᱠᱟ ᱜᱮᱵᱚᱱ ᱧᱮᱞᱚᱜᱼᱟ? ᱦᱳᱭ, ᱯᱟᱞᱮ ᱤᱱᱠᱟᱹ ᱜᱮ ᱱᱟᱜ, ᱚᱱᱟ ᱵᱟᱞᱮ ᱫᱚ ᱜᱤᱫᱽᱨᱟᱹ ᱟᱵᱚ ᱫᱚ ᱡᱚᱠᱷᱟᱜ᱾ ᱪᱤᱠᱟᱹ ᱛᱮᱵᱚᱱ ᱞᱟᱹᱭ ᱫᱟᱲᱮᱭᱟᱜᱼᱟ? ᱟᱪᱪᱷᱟ, ᱚᱱᱟ ᱟᱪᱪᱷᱟ᱾ ᱫᱚ ᱵᱟᱵᱟ ᱛᱟᱹᱠᱤᱱ ᱠᱤᱱ ᱞᱟᱹᱭ ᱫᱟᱲᱮᱭᱟᱜᱼᱟ ᱠᱤᱱ, ᱱᱩᱭ ᱫᱚ ᱜᱤᱫᱽᱨᱟᱹ ᱠᱷᱚᱡ ᱦᱤᱨᱳᱭᱤᱱ ᱥᱮ ᱢᱟᱨᱟᱝ ᱠᱟᱛᱮ ᱦᱤᱨᱳᱭᱤᱱ᱾ ᱢᱟᱱᱮ ᱤᱧ ᱵᱟᱵᱟ ᱫᱚᱭ ᱞᱟᱹᱭᱟᱭ, ᱢᱟᱱᱮ ᱦᱩᱰᱤᱧ ᱠᱷᱚᱱᱟᱜ ᱜᱮ ᱤᱧ ᱫᱚ ᱢᱟᱱᱮ ᱠᱟᱹᱴᱤᱡ ᱪᱮᱦᱨᱟ ᱫᱷᱟᱨᱟᱧ ᱧᱮᱞᱚᱜ ᱛᱟᱦᱮᱸᱫ᱾ ᱟᱪᱪᱷᱟ, ᱟᱪᱪᱷᱟ, ᱦᱩᱰᱤᱧ ᱠᱷᱚᱱ᱾ ᱚᱱᱟ ᱫᱚ ᱤᱧ ᱫᱚ ᱵᱟᱹᱧ ᱞᱟᱹᱭ ᱫᱟ, ᱡᱟᱭᱦᱳᱠ, ᱦᱮᱸ᱾ ᱠᱟᱹᱴᱤᱡ ᱛᱟᱞᱟᱝ ᱤᱧᱟᱹᱜ ᱪᱮᱦᱨᱟ ᱫᱷᱟᱨᱟ᱾ ᱪᱮᱦᱨᱟ ᱫᱷᱟᱨᱟ᱾ ᱟᱪᱪᱷᱟ᱾ ᱛᱟᱯᱚᱨᱮ ᱢᱟᱨᱟᱝ ᱠᱟᱛᱮ ᱡᱟᱭᱦᱳᱠ ᱢᱚᱴᱟᱢᱩᱴᱤ ᱦᱮᱸ, ᱢᱟᱨᱟᱝ ᱧᱚᱜ ᱠᱟᱛᱮ᱾ ᱦᱮᱸ᱾ ᱡᱟᱭᱦᱳᱠ, ᱢᱟᱨᱟᱝ ᱧᱚᱜ ᱠᱟᱛᱮ ᱜᱮ ᱛᱚᱵᱮ ᱦᱟᱸᱜ, ᱢᱟᱱᱮ ᱦᱤᱨᱳᱭᱤᱱ ᱟᱠᱷᱭᱟ ᱫᱚᱠᱚ ᱮᱢ ᱠᱟᱜ ᱵᱮᱱᱟ᱾ ᱢᱟᱨᱟᱝ ᱧᱚᱜ ᱠᱟᱛᱮ ᱫᱚ ᱱᱟᱜ ᱵᱟᱝ᱾ ᱟᱫᱚ? ᱛᱚ ᱩᱱ ᱡᱚᱠᱷᱟ ᱫᱚ ᱟᱹᱞᱤᱧ ᱫᱚ ᱰᱟᱱᱥ ᱛᱤᱱᱟᱹᱜ ᱮᱡᱽ ᱨᱮ? ᱡᱟᱹᱥᱛᱤ ᱫᱚ ᱵᱟᱝᱟ, 5 ᱠᱞᱟᱥ᱾ ᱩᱱ ᱡᱚᱠᱷᱟ ᱨᱮᱜᱮ ᱠᱚ ᱞᱟᱹᱭ ᱠᱮᱜᱼᱟ ᱱᱩᱭ ᱫᱚ ᱦᱤᱨᱳᱭᱤᱱ? ᱦᱤᱨᱳᱭᱤᱱ ᱫᱚ ᱵᱟᱠᱚ ᱞᱟᱹᱭᱟ᱾ ᱟᱫᱚ? Dance, dance. ᱚ, ᱰᱟᱱᱥ᱾ ᱵᱟᱝ, ᱟᱹᱞᱤᱧ ᱫᱚ ᱦᱤᱨᱳᱭᱤᱱ ᱞᱤᱧ ᱞᱟᱹᱭᱮᱜᱼᱟ᱾ ᱛᱤᱥ ᱵᱤᱱ ᱦᱤᱨᱳᱭᱤᱱ ᱮᱱᱟ? ᱚ, ᱦᱤᱨᱳᱭᱤᱱ ᱛᱤᱥ ᱞᱤᱧ ᱦᱩᱭᱱᱟ? ᱦᱮᱸ᱾ ᱦᱤᱨᱳᱭᱤᱱ ᱫᱚᱞᱤᱧ ᱦᱩᱭᱱᱟ ᱟᱵᱚ ᱡᱟᱨᱯᱟ ᱠᱚᱨᱮ ᱠᱷᱚᱱ᱾ ᱡᱟᱨᱯᱟ ᱠᱷᱚᱡ? ᱚ, ᱟᱵᱚ ᱥᱟᱱᱛᱟᱲ ᱯᱟᱹᱴᱤ ᱡᱟᱨᱯᱟ ᱠᱷᱚᱡ᱾ ᱡᱟᱨᱯᱟ ᱠᱷᱚᱱ᱾ ᱚᱸᱰᱮ ᱦᱟᱸᱜ ᱠᱚ ᱞᱟᱹᱭ ᱠᱮᱜᱼᱟ ᱡᱮ ᱢᱤᱛᱟᱹ ᱫᱚ ᱦᱤᱨᱳᱭᱤᱱ᱾ ᱦᱤᱨᱳᱭᱤᱱ᱾ ᱟᱪᱪᱷᱟ, ᱟᱪᱪᱷᱟ᱾ ᱚᱱᱟ ᱫᱚ ᱦᱩᱭ ᱜᱚᱫ ᱮᱱ ᱜᱮᱭᱟ, ᱛᱤᱱᱟᱹᱜ ᱫᱤᱱ ᱜᱟᱱ ᱦᱩᱭᱩᱜᱼᱟ? 10-12 ᱵᱚᱪᱷᱚᱨ? ᱦᱩᱭᱱᱟ ᱚᱱᱟ ᱫᱚ᱾ ᱟᱹᱰᱤ ᱥᱮᱨᱢᱟ ᱜᱟᱱ᱾ ᱟᱹᱰᱤ ᱥᱮᱨᱢᱟ᱾ ᱟᱪᱪᱷᱟ, ᱟᱹᱰᱤ ᱥᱮᱨᱢᱟ᱾ ᱦᱚᱸ, ᱱᱟᱯᱟᱭ ᱜᱮ᱾ ᱟᱪᱪᱷᱟ᱾ 2000 ᱢᱟᱱᱮ 7 ᱥᱟᱞ ᱠᱷᱚᱡ᱾ 7 ᱥᱟᱞ ᱠᱚᱨᱮᱱᱟᱜ ᱠᱟᱛᱷᱟ ᱠᱟᱱᱟ᱾ ᱦᱳᱭ᱾ ᱟᱪᱪᱷᱟ, ᱟᱪᱪᱷᱟ᱾ ᱛᱚ ᱯᱩᱭᱞᱩ ᱫᱚ ᱛᱚᱵᱮ ᱦᱟᱸᱜ ᱰᱮᱱᱥᱚᱨ ᱞᱮᱠᱟᱛᱮ ᱥᱮ ᱥᱤᱝᱜᱚᱨ ᱞᱮᱠᱟᱛᱮ ᱥᱮ ᱟᱠᱴᱨᱮᱥ ᱞᱮᱠᱟᱛᱮ ᱥᱮ ᱟᱨ ᱚᱱᱟ ᱤᱭᱟᱹ ᱡᱩᱛᱟᱹ ᱦᱟᱞᱟᱝ ᱛᱷᱟᱹᱨᱤ ᱦᱟᱞᱟᱝ ᱠᱚᱵᱤᱱ ᱫᱮᱡ ᱞᱮᱱᱟ? ᱢᱟᱱᱮ ᱤᱭᱟᱹ ᱨᱮᱢᱟ ᱟᱵᱚ ᱡᱟᱛᱨᱟ ᱨᱮᱢᱟ ᱟᱹᱰᱤ ᱜᱟᱱ ᱥᱤᱱ ᱦᱮᱱᱟᱜᱼᱟ ᱥᱮ? ᱟᱫᱚ ᱟᱨ ᱡᱩᱛᱟᱹ ᱦᱟᱞᱟᱝ ᱵᱟᱠᱷᱨᱟ ᱦᱚᱸᱠᱚ ᱪᱟᱞᱟᱜ ᱜᱮᱭᱟ ᱟᱹᱰᱤ ᱜᱟᱱ᱾ ᱚᱱᱟ ᱞᱟᱭᱤᱴ ᱠᱚ ᱚᱯᱷ ᱜᱚᱫ ᱠᱟᱜᱼᱟ, ᱛᱷᱟᱹᱨᱤ ᱠᱚ ᱧᱩᱨ ᱠᱚᱜᱼᱟ, ᱚᱱᱟ ᱠᱚ ᱫᱟᱹᱲ ᱵᱚᱞᱚᱱᱟ ᱵᱤᱱ ᱧᱩᱛ ᱨᱮ ᱦᱟᱞᱟᱝ ᱠᱟᱛᱮ ᱵᱤᱱ ᱫᱟᱹᱲ ᱦᱤᱡᱩᱜᱼᱟ᱾ ᱵᱟᱝᱟ, ᱵᱟᱝᱟ᱾ ᱚᱱᱠᱟ ᱵᱟᱝᱟ ᱛᱚ? ᱚᱱᱟ ᱪᱟᱱᱥ ᱫᱚ ᱟᱹᱞᱤᱧ ᱫᱚ ᱵᱟᱹᱞᱤᱧ ᱧᱟᱢ ᱟᱠᱟᱫᱟ᱾ ᱟᱹᱵᱤᱱ ᱫᱚ ᱵᱮᱥ ᱧᱚᱜᱟᱜ ᱜᱮ᱾ ᱰᱟᱭᱨᱮᱠᱴ ᱢᱟᱱᱮ ᱰᱮᱱᱥᱟᱨ ᱦᱤᱥᱟᱹᱵ ᱛᱮᱜᱮ᱾ ᱰᱮᱱᱥᱟᱨ ᱦᱤᱥᱟᱹᱵ ᱛᱮᱵᱤᱱ ᱪᱟᱞᱟᱜᱼᱟ᱾ ᱦᱤᱥᱟᱹᱵ ᱛᱮᱜᱮ᱾ ᱟᱪᱪᱷᱟ, ᱟᱨ ᱡᱩᱛᱟᱹ ᱦᱟᱞᱟᱝ ᱠᱚᱫᱚ ᱮᱴᱟᱜ ᱠᱚ ᱠᱤᱱᱛᱩ ᱠᱚ ᱡᱩᱛᱟᱹ ᱠᱚ ᱦᱟᱞᱟᱝᱮᱫ ᱛᱟᱦᱮᱸᱫ᱾ ᱦᱮᱸ ᱪᱚᱝ᱾ ᱦᱚᱸ, ᱞᱟᱭᱤᱴ ᱚᱯᱷ ᱡᱚᱠᱷᱚᱱ ᱵᱟᱹᱵᱤᱱ ᱴᱷᱤᱠ ᱟᱠᱟᱫ ᱛᱮ? ᱵᱟᱝᱟ, ᱠᱚᱲᱟ ᱠᱚᱠᱚ ᱦᱟᱞᱟᱝᱟ᱾ ᱱᱮᱛᱟᱨ ᱫᱚᱠᱚ ᱦᱟᱞᱟᱝᱮᱫᱼᱟ ᱥᱮ ᱵᱟᱝ? ᱦᱳᱭ, ᱠᱚᱲᱟ ᱜᱮ᱾ ᱠᱚᱲᱟ ᱫᱚᱠᱚ ᱦᱟᱞᱟᱝᱟ᱾ ᱱᱮᱛᱟᱨ ᱦᱚᱸᱠᱚ ᱦᱟᱞᱟᱝ ᱜᱮᱭᱟ᱾ ᱫᱩ ᱵᱚᱨᱚᱱ ᱡᱟᱦᱟᱱᱟᱜ ᱢᱳᱵᱟᱭᱤᱞ ᱛᱟᱱᱟᱜ ᱵᱟᱹᱜᱤ ᱦᱚᱴᱚ ᱠᱟᱜᱼᱟᱭ ᱵᱷᱤᱞᱤᱭᱟᱱ ᱛᱟᱱᱟᱜ, ᱯᱷᱟᱭᱤᱴ ᱥᱤᱱ ᱨᱮ, ᱞᱟᱭᱤᱴ ᱚᱯᱷᱚᱜᱼᱟ, ᱚᱠᱚᱭ ᱛᱟᱨᱮ ᱫᱟᱹᱲ ᱵᱚᱞᱚᱱ ᱛᱮ ᱚᱱᱟ ᱢᱳᱵᱟᱭᱤᱞ ᱮ ᱦᱟᱞᱟᱝᱟ᱾ ᱦᱚᱸ, ᱦᱟᱞᱟᱝᱟ, ᱦᱟᱞᱟᱝᱟ᱾ ᱚᱱᱠᱟ ᱜᱮ ᱛᱷᱟᱹᱨᱤ ᱠᱚᱠᱚ ᱵᱟᱹᱜᱤᱭᱟ, ᱡᱩᱛᱟᱹ ᱠᱚᱠᱚ ᱛᱩᱫ ᱦᱚᱴᱚ ᱠᱟᱜᱼᱟ᱾ ᱭᱟ, ᱭᱟ, ᱡᱩᱛᱟᱹ ᱭᱟ ᱛᱟᱦᱮᱸ ᱫᱚᱦᱚ ᱟᱠᱟᱱᱟ, ᱞᱟᱭᱤᱴ ᱚᱯᱷ, ᱫᱟᱹᱲ ᱵᱚᱞᱚ ᱟᱨ ᱡᱩᱛᱟᱹ ᱦᱟᱞᱟᱝ ᱟᱹᱜᱩ᱾ ᱛᱚ ᱚᱱᱠᱟᱱᱟᱜ ᱩᱱᱠᱩ ᱠᱚᱦᱚᱸ ᱯᱩᱭᱞᱩ ᱫᱚ ᱚᱱᱟ ᱪᱟᱱᱥ ᱠᱚᱠᱚ ᱧᱟᱢᱟ, ᱚᱠᱚᱭ ᱟᱹᱰᱤ ᱠᱩᱥᱤ᱾ ᱦᱳᱭ᱾ ᱤᱧᱤᱧ ᱢᱮᱥᱟ ᱟᱠᱟᱱᱟ ᱯᱚᱨᱮ ᱡᱩᱛᱟᱹ ᱠᱚᱧ ᱦᱟᱞᱟᱝ ᱵᱟᱲᱟᱭᱟ, ᱵᱩᱡᱷᱟᱹᱣ᱾ ᱡᱟᱭᱦᱳᱠ, ᱟᱪᱪᱷᱟ, ᱛᱚᱵᱮ ᱰᱮᱱᱥᱚᱨ ᱞᱮᱠᱟᱛᱮ᱾ ᱛᱚ ᱥᱴᱮᱡ ᱨᱮ ᱢᱟᱲᱟᱝ ᱵᱤᱱ ᱰᱮᱱᱥ ᱮᱫ ᱛᱟᱦᱮᱸᱫ ᱥᱮ ᱡᱟᱛᱨᱟ ᱯᱟᱨᱴᱤ ᱨᱮ ᱥᱮ ᱚᱱᱟ ᱨᱟᱡᱽᱱᱤᱛᱤ ᱯᱟᱨᱴᱤ ᱠᱚᱨᱮ ᱥᱮ ᱚᱱᱟ ᱰᱤᱡᱮ ᱢᱟᱲᱟᱝ ᱨᱮᱵᱤᱱ ᱰᱮᱱᱥ? ᱵᱟᱝ, ᱟᱹᱞᱤᱧ ᱫᱚ ᱯᱩᱭᱞᱩᱣᱟᱜ ᱰᱮᱱᱥ? ᱚᱠᱟ ᱨᱮᱦᱚᱸ ᱵᱟᱝᱟ᱾ ᱯᱩᱭᱞᱩᱣᱟᱜ ᱰᱮᱱᱥ ᱫᱚ ᱛᱟᱦᱮᱸ ᱠᱟᱱᱟ ᱥᱠᱩᱞ ᱨᱮ᱾ ᱥᱠᱩᱞ ᱨᱮ ᱦᱟᱸᱜ ᱰᱮᱱᱥ ᱫᱚ ᱛᱚᱵᱮ᱾ ᱥᱠᱩᱞ ᱯᱨᱳᱜᱨᱟᱢ ᱯᱚᱨᱮ ᱡᱟᱦᱳ ᱚᱸᱰᱮ ᱠᱷᱚᱱᱟᱜ ᱜᱮ ᱥᱟᱨ ᱮ ᱛᱟᱦᱮᱸ ᱠᱟᱱᱟ᱾ ᱦᱮᱸ, ᱦᱮᱸ᱾ ᱥᱟᱨ ᱮ ᱥᱟᱯᱳᱨᱴ ᱟᱹᱞᱤᱧ ᱛᱟᱦᱮᱸᱫ᱾ ᱟᱨ ᱥᱟᱨ ᱮ ᱢᱮᱱ ᱠᱮᱜᱼᱟ, ᱩᱲᱤᱭᱟ ᱯᱟᱨᱴᱤ ᱢᱤᱫᱴᱟᱝ ᱢᱮᱱᱟᱜᱼᱟ ᱟᱵᱚ ᱥᱩᱨ ᱨᱮ᱾ ᱟᱪᱪᱷᱟ, ᱟᱪᱪᱷᱟ᱾ ᱚᱸᱰᱮᱢ ᱠᱚᱨᱟᱣᱟ ᱥᱮ? ᱚ ᱦᱚᱸ᱾ ᱟᱫᱚ ᱤᱧᱤᱧ ᱢᱮᱱ ᱠᱮᱜᱼᱟ, ᱦᱮᱸ, ᱠᱚᱨᱟᱣ, ᱟᱢ ᱢᱟ ᱵᱷᱟᱜᱤᱢ ᱰᱮᱱᱥᱮᱜᱼᱟ᱾ ᱟᱪᱪᱷᱟ᱾ ᱟᱫᱚ ᱩᱱᱠᱩ ᱥᱟᱞᱟᱜ ᱨᱚᱯᱚᱲ ᱮᱱᱛᱮ ᱡᱟᱦᱳ ᱩᱱᱠᱩ ᱟᱞᱟᱜ ᱠᱚ ᱦᱮᱡ ᱮᱱᱟ, ᱦᱮᱡ ᱠᱟᱛᱮ ᱠᱚ ᱤᱫᱤ ᱠᱮᱫ ᱞᱤᱧᱟ᱾ ᱚ ᱦᱚᱸ, ᱢᱟᱱᱮ ᱯᱩᱭᱞᱩ ᱫᱚ ᱛᱚᱵᱮ ᱰᱟᱱᱥ ᱠᱷᱚᱡ ᱜᱮᱠᱚ ᱴᱷᱤᱠᱟᱹ ᱠᱮᱫ ᱵᱤᱱᱟ᱾ ᱦᱳᱭ᱾ ᱟᱪᱪᱷᱟ, ᱛᱚᱵᱮ ᱯᱟᱨᱴᱤ ᱵᱤᱱ ᱞᱟᱹᱭ ᱠᱮᱜᱼᱟ ᱡᱟᱦᱟᱸ ᱞᱮᱠᱟ ᱩᱲᱤᱭᱟᱹ ᱯᱟᱨᱴᱤ, ᱚᱱᱟ ᱠᱟᱛᱷᱟ ᱜᱮᱞᱤᱧ ᱞᱟᱹᱭᱟ, ᱯᱩᱭᱞᱩ ᱫᱚ ᱛᱚᱵᱮ ᱥᱟᱱᱛᱟᱲ ᱯᱟᱨᱴᱤ ᱥᱮ ᱩᱲᱤᱭᱟᱹ ᱯᱟᱨᱴᱤ ᱥᱮ ᱦᱤᱱᱫᱤ ᱤᱝᱞᱤᱥ ᱯᱟᱨᱴᱤ, ᱚᱠᱟ ᱯᱟᱨᱴᱤ ᱠᱚᱵᱤᱱ ᱪᱟᱞᱟᱜᱼᱟ? ᱩᱲᱤᱭᱟ ᱯᱟᱨᱴᱤ᱾ ᱩᱲᱤᱭᱟᱹ ᱯᱟᱨᱴᱤ ᱜᱮ ᱯᱩᱭᱞᱩ ᱫᱚ᱾ ᱦᱳᱭ᱾ ᱡᱟᱛᱨᱟ ᱞᱮᱠᱟ ᱛᱮᱫᱚ ᱯᱩᱭᱞᱩ᱾ ᱮᱱᱮᱡ ᱰᱮᱱᱥ ᱵᱟᱠᱷᱨᱟ᱾ ᱰᱮᱱᱥ ᱵᱟᱠᱷᱨᱟ ᱛᱮ᱾ ᱟᱪᱪᱷᱟ, ᱟᱹᱰᱤ ᱱᱟᱯᱟᱭ ᱠᱟᱛᱷᱟ᱾ ᱛᱚᱵᱮ ᱦᱟᱸᱜ ᱩᱲᱤᱭᱟᱹ ᱯᱟᱨᱴᱤ ᱨᱮ ᱛᱚᱵᱮ ᱚᱸᱰᱮ ᱛᱤᱱᱟᱹᱜ ᱥᱮᱨᱢᱟ ᱜᱟᱱ ᱵᱤᱱ ᱛᱟᱦᱮᱸ ᱠᱟᱱᱟ? ᱚᱸᱰᱮ ᱞᱤᱧ ᱛᱟᱦᱮᱸ ᱠᱟᱱᱟ 2 ᱥᱮᱨᱢᱟ᱾ 2 ᱥᱮᱨᱢᱟ? ᱠᱷᱟᱹᱞᱤ ᱰᱮᱱᱥ ᱜᱮᱥᱮ ᱟᱨ ᱪᱮᱫ ᱯᱟᱨᱴ ᱠᱚᱵᱤᱱ ᱠᱚᱨᱟᱣ ᱵᱟᱲᱟ ᱞᱮᱫᱟ? ᱠᱚᱨᱟᱣ ᱵᱟᱲᱟ ᱞᱮᱫᱼᱟ ᱞᱤᱧ ᱚᱱᱟ ᱵᱷᱩᱣᱟᱹᱝ ᱨᱳᱞ ᱠᱚ, ᱡᱟᱦᱟᱱᱟᱜ ᱠᱚ᱾ ᱟᱪᱪᱷᱟ, ᱟᱪᱪᱷᱟ, ᱠᱤᱪᱷᱩ ᱠᱚᱨᱟᱣ ᱵᱟᱲᱟ ᱞᱮᱫᱼᱟ᱾ ᱠᱤᱪᱷᱩ ᱰᱟᱭᱞᱚᱜ ᱠᱚ ᱩᱭᱦᱟᱹᱨ ᱢᱮᱱᱟᱜᱼᱟ ᱥᱮ ᱵᱟᱝ? ᱰᱟᱭᱞᱚᱜ ᱢᱤᱫᱴᱟᱝ ᱢᱮᱱᱟᱜᱼᱟ᱾ ᱦᱮᱱᱟᱜᱼᱟ ᱩᱭᱦᱟᱹᱨ? ᱢᱟᱥᱮ ᱢᱤᱫᱴᱟᱝ ᱟᱹᱰᱤ ᱥᱮᱫᱟᱭ ᱨᱮᱱᱟᱜ ᱰᱟᱭᱞᱚᱜ᱾ ᱦᱚᱸ, ᱴᱷᱤᱠ ᱜᱮᱭᱟ, ᱢᱟ᱾ ᱟᱨ ᱚᱱᱟ ᱤᱧᱟᱹᱜ ᱡᱤᱵᱚᱱ ᱨᱮᱱᱟᱜ ᱡᱟᱦᱟᱸ ᱠᱤ ᱢᱟᱱᱮ ᱯᱩᱭᱞᱩ᱾ ᱯᱩᱭᱞᱩ ᱠᱟᱱᱟ ᱦᱟᱸᱜ, ᱡᱮᱦᱮᱛᱩ ᱩᱲᱤᱭᱟ ᱯᱟᱹᱴᱤ ᱨᱮᱵᱤᱱ ᱪᱟᱞᱟᱣ, ᱢᱟᱥᱮ ᱯᱩᱭᱞᱩ ᱚᱠᱟ ᱰᱟᱭᱞᱚᱜ ᱴᱟ ᱢᱟᱥᱮ ᱱᱟᱥᱮᱱᱟᱜ᱾ ᱰᱟᱭᱞᱚᱜ ᱫᱚ ᱦᱟᱸᱜ ᱛᱟᱦᱮᱸ ᱠᱟᱱᱟ ᱨᱟᱹᱜᱤ ᱰᱟᱭᱞᱚᱜ᱾ ᱨᱟᱹᱜᱤ ᱡᱚᱠᱷᱟ, ᱟᱪᱪᱷᱟ᱾ ᱦᱮᱸ, ᱢᱟ᱾ ᱢᱟᱱᱮ ᱟᱡ ᱫᱟᱫᱟ ᱱᱟᱦᱟᱜ ᱢᱮᱥᱨᱟ ᱛᱮ ᱟᱹᱠᱷᱨᱤᱧᱮ ᱠᱟᱱᱟᱭ ᱵᱷᱤᱞᱤᱭᱟᱱ ᱴᱷᱮᱱ᱾ ᱵᱷᱤᱞᱤᱭᱟᱱ ᱴᱷᱮᱱ ᱮ ᱤᱫᱤᱭᱮ ᱠᱟᱱᱟ᱾ ᱛᱚ ᱵᱷᱤᱞᱤᱭᱟᱱ ᱴᱷᱮᱱ ᱩᱱᱤ ᱫᱚ ᱟᱹᱠᱷᱨᱤᱧ ᱦᱚᱴᱚ ᱠᱟᱛᱮ ᱱᱟᱦᱟᱜ ᱩᱱᱤ ᱫᱚ ᱯᱟᱹᱣᱨᱟᱹ ᱧᱩ ᱧᱩ ᱛᱮ ᱩᱴᱷᱟᱹᱜ ᱠᱟᱱᱟᱭ᱾ ᱟᱪᱪᱷᱟ, ᱟᱪᱪᱷᱟ᱾ ᱛᱚ ᱩᱴᱷᱟᱹᱜ ᱠᱟᱱ ᱠᱷᱟᱱ ᱚᱸᱰᱮ ᱟᱡᱤᱡ ᱢᱮᱥᱨᱟᱭ ᱦᱚᱦᱚ ᱠᱟᱣᱫᱮᱭᱟ᱾ ᱦᱮᱸ, ᱦᱮᱸ᱾ ᱢᱮᱱ ᱠᱟᱣᱫᱮᱭᱟ, "ଆବେ ଏ ଭଡୁଆ, ତୁ ତ ଭଉଣୀକୁ ବିକି ଦେଇକି ଚାଲି ଯାଉଛୁ, କେତେ ଟଙ୍କା ନେଇଛୁ କହ ବେ ମଦୁଆ, ଆବେ ଏ ଭଡୁଆ।" ᱚᱱᱟ ᱫᱚ ᱟᱹᱰᱤ ᱨᱮᱧᱡᱽ ᱨᱮ ᱛᱟᱦᱮᱸ ᱠᱟᱱᱟ᱾ ᱟᱪᱪᱷᱟ, ᱟᱪᱪᱷᱟ᱾ ᱚᱸᱰᱮ ᱠᱷᱚᱱᱟᱜ ᱟᱡ ᱫᱟᱫᱟᱭ ᱨᱩᱣᱟᱹᱲ ᱦᱮᱡ ᱟᱠᱟᱱᱟ᱾ ᱨᱩᱣᱟᱹᱲ ᱛᱟᱯᱚᱨᱮ ᱦᱟᱸᱜ ᱧᱮᱯᱮᱞ ᱦᱩᱭ ᱟᱠᱟᱱᱟ᱾ ᱵᱷᱤᱞᱤᱭᱟᱱ ᱮ ᱛᱷᱟᱯᱟ ᱟᱠᱟᱫᱮᱭᱟ᱾ ᱚᱸᱰᱮ ᱦᱟᱸᱜ ᱢᱤᱫᱴᱮᱱ ᱢᱤᱭᱩᱡᱤᱠ ᱵᱟᱡᱟᱜᱼᱟ, ᱚᱱᱟ ᱢᱤᱭᱩᱡᱤᱠ ᱤᱧᱤᱧ ᱮᱢᱟ᱾ ᱫᱷᱤᱱ ᱛᱟᱱᱟ ᱱᱟ ᱱᱟ ᱱᱟ, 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 ᱫᱷᱤᱱ ᱛᱟᱱᱟ ᱱᱟ ᱱᱟ᱾ ᱢᱟᱱᱮ ᱠᱤᱱ ᱟᱹᱪᱩᱨᱚᱜᱼᱟ, ᱠᱚᱯᱤᱭᱚᱜ ᱠᱟᱛᱮ ᱠᱤᱱ ᱟᱹᱪᱩᱨᱚᱜᱼᱟ᱾ ᱵᱷᱟᱭ ᱵᱷᱚᱬᱤ ᱠᱤᱱ ᱦᱳᱭ, ᱦᱳᱭ, ᱚᱱᱟ ᱥᱤᱱ ᱤᱧ ᱩᱭᱦᱟᱹᱨ ᱠᱮᱜᱼᱟ, ᱢᱟᱱᱮ ᱱᱟᱹᱭ ᱦᱟᱸᱜ ᱟᱹᱠᱷᱨᱤᱧ ᱠᱟᱫᱮᱭᱟᱭ, ᱩᱱᱤ ᱟᱡ ᱫᱟᱫᱟ ᱠᱟᱱᱟᱭ, ᱢᱟᱛᱟᱞ ᱟᱠᱟᱱᱟᱭ᱾ ᱦᱳᱭ᱾ ᱚᱸᱰᱮ ᱦᱟᱸᱜ ᱡᱚᱠᱷᱚᱱ ᱦᱟᱸᱜ ᱠᱤᱱ ᱠᱚᱯᱤᱭᱚᱜ ᱧᱟᱯᱟᱢ, ᱩᱱᱤ ᱴᱷᱤᱠᱟᱹ ᱠᱮᱜᱼᱟᱭ ᱢᱤᱥᱨᱟ ᱠᱟᱱᱟ᱾ ᱛᱚᱵᱮ ᱚᱸᱰᱮ ᱦᱟᱸᱜ ᱯᱩᱨᱟᱹ ᱫᱷᱤᱱ ᱛᱟᱱᱟ, ᱯᱩᱨᱟᱹ ᱫᱟᱨᱮ ᱱᱟᱨᱮ, ᱫᱟᱨᱮ ᱱᱟᱨᱮ, ᱫᱟᱨᱮ ᱱᱟᱨᱮ, ᱯᱩᱨᱟᱹ ᱦᱟᱸᱜ ᱫᱷᱚᱯ ᱫᱷᱟᱯᱚᱜᱼᱟ ᱞᱟᱭᱤᱴ ᱠᱚ ᱦᱟᱸᱜ, ᱚᱸᱰᱮ ᱢᱤᱫᱴᱮᱱ ᱥᱤᱱ, ᱮᱴᱟᱜ ᱨᱚᱠᱚᱢ ᱥᱤᱱ, ᱟᱹᱰᱤ ᱥᱤᱨᱤᱭᱟᱥ ᱥᱤᱱ ᱠᱟᱱᱟ ᱚᱱᱟ ᱫᱚ᱾ ᱢᱟᱱᱮ ᱚᱱᱟ ᱥᱤᱱ ᱠᱚᱨᱟᱣ ᱵᱟᱠᱷᱨᱟ ᱩᱱᱟᱹᱜ ᱯᱚᱨᱤᱥᱨᱚᱢ ᱞᱤᱧ ᱦᱩᱭ ᱟᱠᱟᱫ ᱞᱤᱧᱟ᱾ ᱢᱟᱱᱮ ᱩᱱᱤ ᱡᱚ ᱰᱟᱭᱨᱮᱠᱴᱚᱨ ᱮ ᱛᱟᱦᱮᱸ ᱠᱟᱱᱟ, ᱟᱵᱚ ᱜᱷᱚᱲᱮ ᱥᱟᱨ, ᱵᱟᱞᱮᱥᱚᱨ ᱨᱤᱱᱤᱡ᱾ ᱟᱪᱪᱷᱟ᱾ ᱛᱚ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱱᱚᱱᱫᱚ ᱫᱩᱞᱟᱞ ᱜᱷᱚᱰᱮ᱾ ᱦᱮᱸ᱾ ᱩᱱᱠᱤᱱ ᱩᱲᱤᱭᱟ ᱯᱟᱨᱴᱤ ᱠᱚᱨᱮ ᱰᱟᱭᱨᱮᱠᱥᱚᱱ ᱠᱤᱱ ᱮᱢᱟ᱾ ᱦᱮᱸ᱾ ᱩᱱᱠᱤᱱ ᱪᱮᱫ ᱠᱤᱱ ᱪᱤᱠᱟᱹ ᱠᱟᱜᱼᱟ, ᱢᱟᱱᱮ ᱚᱱᱟ ᱡᱚᱠᱷᱚᱱ ᱨᱤᱦᱟᱨᱥᱟᱞ ᱪᱟᱹᱞᱩ ᱞᱮᱱᱟ, ᱟᱹᱞᱤᱧ ᱢᱟᱱᱮ ᱵᱷᱚᱭᱮᱥ ᱛᱟᱹᱞᱤᱧ ᱠᱟᱹᱴᱤᱡ ᱤᱭᱟᱹ ᱜᱮ ᱛᱟᱦᱮᱸ ᱠᱟᱱᱟ, ᱦᱮᱸ, ᱯᱟᱛᱞᱟ ᱵᱷᱚᱭᱮᱥ᱾ ᱯᱟᱛᱞᱟ ᱫᱚ᱾ ᱛᱚ ᱨᱤᱦᱟᱨᱥᱟᱞ ᱨᱮ ᱯᱩᱨᱟᱹ ᱰᱟᱭᱨᱮᱠᱴ ᱛᱤ ᱠᱤᱱ ᱥᱟᱢᱵᱟᱣᱟᱫ ᱞᱤᱧᱟ ᱱᱚᱰᱮ᱾ ᱢᱚᱡᱽ, ᱚᱱᱟ ᱯᱩᱨᱟᱹ, ᱢᱚᱡᱟ᱾ ᱯᱩᱨᱟᱹ, ᱦᱮᱸ? ᱯᱩᱨᱟᱹ ᱱᱚᱰᱮ᱾ ᱛᱟᱯᱚᱨᱮ ᱚᱸᱰᱮ ᱠᱤᱱ ᱢᱚᱴᱟ ᱠᱮᱜᱼᱟ ᱥᱮ ᱪᱮᱫ? ᱵᱟᱝᱟ, ᱛᱤ ᱠᱤᱱ ᱥᱟᱢᱵᱟᱣ ᱠᱮᱜᱼᱟ, ᱢᱟᱱᱮ ᱠᱤᱱ ᱤᱭᱟᱹ ᱨᱚᱲ ᱵᱟᱢ ᱨᱚᱲ ᱫᱟᱲᱮᱭᱟᱜ ᱠᱟᱱᱟ, ᱚᱱᱟ ᱵᱟᱹᱭ ᱵᱟᱹᱭᱮᱢ ᱨᱚᱲᱮᱜᱼᱟ, ᱚᱱᱟ ᱛᱮᱫᱚ ᱚᱠᱚᱭ ᱟᱸᱡᱚᱢᱟᱭ? ᱦᱮᱸ᱾ ᱟᱹᱰᱤ ᱠᱮᱪᱮᱨ ᱦᱚᱲ ᱛᱮᱢᱟ ᱢᱚᱴᱟ ᱨᱚᱲ ᱢᱮ᱾ ᱟᱨ ᱚᱱᱠᱟ ᱦᱚᱴᱚᱨ ᱯᱩᱨᱟᱹᱭ ᱥᱟᱢᱵᱟᱣ ᱠᱮᱜᱼᱟ, ᱢᱟᱨᱟᱝ ᱧᱚᱜ ᱠᱮᱜᱼᱟᱭ᱾ ᱯᱩᱨᱟᱹ ᱥᱟᱢᱵᱟᱣ ᱠᱮᱜᱼᱟ᱾ ᱟᱨᱮ ᱵᱟᱯᱟ᱾ ᱥᱟᱢᱵᱟᱣ ᱯᱚᱨᱮ ᱯᱩᱨᱟᱹ ᱢᱟᱭᱟᱢ ᱜᱮ ᱚᱰᱚᱠ ᱮᱱᱟ, ᱵᱮᱡ ᱠᱮᱜᱼᱟ, ᱢᱟᱭᱟᱢ ᱜᱮ ᱚᱰᱚᱠ᱾ ᱤᱱᱟᱹ ᱯᱚᱨᱮ ᱡᱟᱣ ᱢᱮᱛᱟᱜ ᱞᱤᱧᱟ ᱠᱚ ᱜᱟᱹᱰᱭᱟᱹ ᱫᱟᱜ ᱨᱮ, ᱢᱟᱱᱮ ᱦᱚᱴᱚᱜ ᱫᱟᱜ ᱛᱮᱠᱚ ᱛᱤᱸᱜᱩ ᱦᱚᱪᱚ ᱠᱮᱫ ᱞᱤᱧᱟ ᱠᱚᱢ ᱥᱮ ᱠᱚᱢ 10-12 ᱫᱤᱱ ᱜᱟᱱ᱾ ᱟᱫᱚ ᱜᱚᱲ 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 ᱜᱚᱲ᱾ ᱢᱟᱭᱟᱢ ᱠᱚ ᱡᱚᱨᱚᱭᱮᱱᱟ? ᱟᱫᱚ ᱛᱤ ᱡᱩᱫᱤ ᱰᱟᱭᱨᱮᱠᱴ ᱵᱟᱝ ᱥᱟᱢᱵᱟᱣ, ᱢᱟᱭᱟᱢ ᱵᱟᱝ ᱚᱰᱚᱠᱚᱜᱼᱟ? ᱚᱠᱚᱭ ᱠᱚ ᱟᱹᱰᱤ ᱠᱨᱤᱴᱤᱠᱟᱞ, ᱚᱱᱠᱟ ᱫᱚ ᱯᱟᱞᱮ ᱚᱠᱚᱭ ᱦᱚᱸ ᱵᱟᱠᱚ ᱤᱭᱟᱹ ᱠᱟᱜ ᱠᱚᱣᱟ᱾ ᱚᱱᱠᱟ ᱫᱚ ᱵᱟᱠᱚ ᱟᱨᱴᱤᱥᱴ ᱠᱟᱱᱟ᱾ ᱵᱟᱠᱚ ᱟᱨᱴᱤᱥᱴ ᱠᱟᱱᱟ ᱚᱱᱠᱟ᱾ ᱟᱨ ᱢᱚᱪᱟ ᱫᱷᱟᱹᱵᱤᱡ ᱥᱟᱢᱵᱟᱣ ᱠᱟᱛᱮ ᱢᱟᱭᱟᱢ ᱠᱚᱠᱚ ᱡᱚᱨᱚᱭᱟ ᱢᱚᱪᱟ ᱠᱷᱚᱡ᱾ ᱦᱮᱸ᱾ ᱩᱱᱟᱹᱜ ᱟᱨ ᱡᱩᱫᱤ ᱱᱤᱛᱚᱜ ᱟᱵᱚ ᱱᱚᱣᱟ ᱞᱟᱭᱤᱱ, ᱥᱟᱱᱛᱟᱲ ᱞᱟᱭᱤᱱ ᱨᱮ, ᱦᱮᱸ, ᱡᱩᱫᱤ ᱚᱱᱠᱟ ᱡᱟᱦᱟᱸᱭ ᱠᱚ ᱤᱭᱟᱹ ᱠᱚᱣᱟ ᱥᱮ, ᱦᱮᱸ, ᱢᱟᱥᱴᱟᱨ ᱠᱚ, ᱦᱮᱸ, ᱵᱟᱠᱚ ᱛᱟᱦᱮᱱᱟ᱾ ᱵᱟᱠᱚ ᱛᱟᱦᱮᱱᱟ, ᱩᱱᱤ ᱵᱟᱹᱧ ᱟᱨᱴᱤᱥᱴᱚᱜᱼᱟ, ᱤᱧ ᱫᱚᱧ ᱩᱴᱷᱟᱹᱜᱼᱟ᱾ ᱵᱟᱹᱧ ᱟᱨᱴᱤᱥᱴᱚᱜᱼᱟ᱾ ᱟᱪᱪᱷᱟ, ᱴᱷᱤᱠ ᱜᱮᱭᱟ, ᱵᱟᱞᱟᱝ ᱡᱷᱟᱹᱞᱟ ᱠᱟᱛᱷᱟ᱾ ᱛᱚ ᱱᱚᱝᱠᱟ ᱛᱟᱦᱮᱸ ᱠᱟᱱᱟ ᱩᱲᱤᱭᱟᱹ ᱯᱟᱹᱴᱤ ᱨᱮ ᱛᱚᱵᱮ᱾ ᱟᱪᱪᱷᱟ, ᱤᱱᱟᱹ ᱯᱚᱨᱮ ᱥᱟᱱᱛᱟᱲ ᱯᱟᱹᱴᱤ ᱛᱮ ᱥᱮᱴᱮᱨ ᱦᱩᱭᱱᱟ᱾ ᱯᱩᱭᱞᱩ ᱯᱟᱹᱴᱤ ᱞᱮᱠᱟᱛᱮ ᱥᱟᱱᱛᱟᱲ ᱯᱟᱹᱴᱤ ᱫᱚ ᱚᱠᱟ? ᱯᱩᱭᱞᱩ ᱯᱟᱹᱴᱤ ᱞᱮᱠᱟᱛᱮ ᱥᱟᱱᱛᱟᱲ ᱫᱚ ᱦᱩᱭᱩᱜ ᱠᱟᱱᱟ ᱫᱷᱟᱹᱨᱛᱤ ᱟᱭᱳ ᱚᱯᱮᱨᱟ᱾ ᱫᱷᱟᱹᱨᱛᱤ ᱟᱭᱳ ᱚᱯᱮᱨᱟ᱾ ᱟᱪᱪᱷᱟ, ᱤᱱᱟᱹ ᱯᱚᱨᱮ? ᱫᱷᱟᱹᱨᱛᱤ ᱟᱭᱳ ᱨᱮᱫᱚ ᱟᱹᱞᱤᱧ ᱞᱤᱧ ᱰᱮᱱᱥ ᱮᱫ ᱛᱟᱦᱮᱸᱱᱟ᱾ ᱦᱮᱸ, ᱦᱮᱸ᱾ ᱛᱟᱯᱚᱨᱮ ᱟᱵᱚ ᱱᱚᱰᱮ ᱠᱚ ᱢᱮᱱᱟ ᱠᱤ ᱡᱷᱟᱲᱠᱷᱚᱸᱰ ᱚᱯᱮᱨᱟ ᱛᱟᱦᱮᱸ ᱠᱟᱱᱟ᱾ ᱡᱷᱟᱲᱠᱷᱚᱸᱰ ᱚᱯᱮᱨᱟ᱾ ᱡᱷᱟᱲᱠᱷᱚᱸᱰ ᱚᱯᱮᱨᱟ, ᱚᱸᱰᱮ ᱦᱚᱸ ᱢᱟᱱᱮ ᱦᱤᱨᱳᱭᱤᱱ ᱞᱮᱠᱟᱛᱮ ᱞᱤᱧ ᱪᱟᱞᱟᱣ ᱞᱮᱱᱟ᱾ ᱛᱚ ᱚᱸᱰᱮ ᱫᱚ 4 ᱪᱟᱸᱫᱚ ᱜᱮᱞᱤᱧ ᱛᱟᱦᱮᱸᱭᱟ᱾ ᱛᱚ ᱚᱱᱟ ᱫᱚ ᱱᱟᱜ ᱯᱨᱚᱛᱷᱚᱢ ᱫᱚ ᱵᱟᱹᱞᱤᱧ ᱞᱟᱹᱭ ᱠᱟᱜᱼᱟ᱾ ᱟᱪᱪᱷᱟ, ᱟᱪᱪᱷᱟ, ᱟᱪᱪᱷᱟ᱾ ᱡᱮᱦᱮᱛᱩ ᱚᱸᱰᱮ ᱫᱚ 4 ᱪᱟᱸᱫᱚ ᱜᱮᱞᱤᱧ 4 ᱪᱟᱸᱫᱚ᱾ ᱤᱱᱟᱹ ᱯᱚᱨᱮ? ᱤᱱᱟᱹ ᱯᱚᱨᱮ ᱡᱟᱨᱯᱟ᱾ ᱡᱟᱨᱯᱟ᱾ ᱡᱟᱨᱯᱟ ᱨᱮᱫᱚ ᱠᱟᱹᱴᱤᱡ ᱵᱷᱟᱹᱜᱤ ᱪᱟᱱᱥ ᱧᱟᱢ ᱮᱱᱟ᱾ ᱵᱷᱟᱹᱜᱤ ᱢᱮᱱ ᱫᱚ, ᱵᱷᱟᱹᱜᱤ᱾ ᱛᱤᱱᱟᱹᱜ ᱫᱤᱱ ᱜᱟᱱ ᱵᱤᱱ ᱛᱟᱦᱮᱸ ᱠᱟᱱᱟ ᱡᱟᱨᱯᱟ ᱨᱮ? ᱛᱤᱱᱟᱹᱜ ᱥᱮᱨᱢᱟ ᱜᱟᱱ? ᱟᱹᱰᱤ ᱥᱮᱨᱢᱟ ᱜᱟᱱ᱾ ᱟᱹᱰᱤ ᱦᱤᱥᱟᱹᱵ ᱵᱟᱹᱱᱩᱜᱼᱟ᱾ ᱦᱤᱥᱟᱹᱵ ᱵᱟᱹᱱᱩᱜᱼᱟ᱾ ᱟᱨ ᱪᱮᱫ ᱠᱚ ᱵᱩᱦᱤ ᱢᱟᱥᱮ ᱵᱟᱨᱭᱟ ᱜᱟᱱ ᱵᱩᱦᱤ ᱞᱟᱹᱭ ᱢᱮ᱾ ᱟᱯᱮ ᱠᱚ ᱡᱚᱠᱷᱟ᱾ ᱩᱱ ᱡᱚᱠᱷᱟ ᱪᱮᱫ ᱵᱩᱦᱤ ᱛᱟᱦᱮᱸ ᱠᱟᱱᱟ ᱢᱟᱥᱮ? ᱟᱧᱪᱟᱨ ᱟᱛᱟᱝ ᱨᱮ ᱜᱟᱛᱮ ᱥᱩᱠᱷᱤᱧ ᱥᱟᱶᱨᱟᱢᱟ᱾ ᱟᱪᱪᱷᱟ, ᱟᱪᱪᱷᱟ᱾ ᱟᱨ ᱠᱟᱛᱷᱟ ᱛᱟᱦᱮᱸ ᱠᱟᱱᱟ ᱜᱟᱛᱮ ᱜᱚᱭᱟ ᱜᱚᱝᱜᱟ ᱫᱷᱟᱹᱵᱤᱡ᱾ ᱟᱪᱪᱷᱟ, ᱟᱪᱪᱷᱟ᱾ ᱛᱟᱯᱚᱨᱮ ᱟᱹᱰᱤ ᱜᱟᱱ ᱥᱟᱹᱨᱤ ᱥᱟᱨᱡᱚᱢ ᱫᱟᱨᱮ ᱵᱩᱴᱟᱹ ᱨᱮ ᱠᱟᱛᱷᱟ ᱞᱟᱝ ᱥᱟᱹᱨᱤ ᱞᱮᱜᱼᱟ᱾ ᱟᱯᱮ ᱦᱚᱯᱚᱱ ᱢᱟᱹᱭ ᱦᱤᱨᱟᱹᱢᱟᱹᱧ ᱠᱟᱱᱟ᱾ ᱛᱟᱯᱚᱨᱮ ᱢᱟᱱᱮ ᱟᱨᱦᱚᱸ ᱟᱹᱰᱤ ᱜᱟᱱ, ᱟᱹᱰᱤ, ᱦᱚᱸ, ᱦᱚᱸ, ᱟᱹᱰᱤ ᱜᱟᱱ ᱩᱱ ᱫᱤᱱᱟᱜ ᱢᱟᱨᱮᱭᱟᱜ ᱫᱚ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱤᱧ ᱚᱠᱟ ᱠᱚᱧ ᱡᱟᱛᱨᱟ ᱠᱟᱜᱼᱟ, ᱚᱱᱟ ᱠᱚᱫᱚ ᱤᱧ ᱢᱤᱫᱴᱟᱝ ᱦᱚᱸ ᱯᱟᱞᱮ ᱵᱟᱹᱧ ᱩᱭᱦᱟᱹᱨ ᱠᱟᱜᱼᱟ᱾ ᱟᱹᱵᱤᱱ ᱩᱭᱦᱟᱹᱨ ᱠᱟᱜᱼᱟ, ᱟᱹᱰᱤ ᱱᱟᱯᱟᱭ ᱠᱟᱛᱷᱟ᱾ ᱟᱪᱪᱷᱟ, ᱥᱟᱱᱛᱟᱲ ᱛᱮᱵᱤᱱ ᱪᱟᱞᱟᱣᱮᱱᱟ, ᱟᱹᱰᱤ ᱪᱚᱨᱚᱠ, ᱟᱹᱰᱤ ᱜᱟᱱ ᱯᱟᱹᱴᱤ ᱨᱮᱵᱤᱱ ᱡᱟᱛᱨᱟ ᱵᱟᱲᱟ ᱠᱟᱜ ᱜᱮᱭᱟ, ᱦᱮᱸ? ᱟᱫᱚ ᱚᱱᱟ ᱨᱮᱱᱟᱜ ᱦᱚᱸ ᱢᱤᱫᱴᱟᱝ ᱢᱟᱥᱮ ᱰᱟᱭᱞᱚᱜ, ᱢᱤᱫᱴᱟᱝ ᱡᱟᱦᱟᱸ ᱜᱮ ᱢᱤᱫᱴᱟᱝ ᱰᱟᱭᱞᱚᱜ᱾ ᱱᱤᱛ ᱚᱠᱟ ᱯᱟᱨᱴᱤ ᱨᱮᱱᱟᱜ ᱚᱱᱟ ᱦᱚᱸ ᱞᱟᱹᱭ ᱧᱚᱜ ᱢᱮ᱾ ᱱᱤᱛᱚᱜ ᱫᱚ ᱢᱮᱱᱟᱜ ᱞᱤᱧᱟ ᱯᱷᱟᱭᱤᱵ ᱥᱴᱟᱨ ᱨᱮ᱾ ᱯᱷᱟᱭᱤᱵ ᱥᱴᱟᱨ ᱚᱯᱮᱨᱟ, ᱦᱮᱸ᱾ ᱚᱱᱟ ᱨᱮ ᱢᱟ ᱪᱮᱫ ᱥᱤᱱ ᱠᱟᱱᱟ ᱢᱟ ᱞᱟᱹᱭ ᱢᱮ᱾ ᱯᱮᱲᱟ ᱵᱟᱵᱟ, ᱟᱹᱞᱤᱧ ᱫᱚ ᱤᱠᱟᱹ ᱠᱟᱹᱞᱤᱧ ᱵᱤᱱ ᱯᱮᱲᱟ ᱵᱟᱵᱟ, ᱟᱹᱞᱤᱧ ᱫᱚ ᱤᱠᱟᱹ ᱠᱟᱹᱞᱤᱧ ᱵᱤᱱ᱾ ᱟᱹᱞᱤᱧ ᱠᱷᱟᱹᱛᱤᱨ ᱛᱮ ᱟᱹᱵᱤᱱ ᱛᱤᱱᱟᱹᱜ ᱫᱟᱞ ᱛᱚᱞ ᱵᱤᱱ ᱡᱚᱢ ᱠᱮᱜᱼᱟ᱾ ᱟᱹᱵᱤᱱᱟᱜ ᱦᱚᱲᱢᱚ ᱠᱷᱚᱱᱟᱜ ᱰᱤᱱ ᱰᱟᱹᱵᱩᱨ ᱢᱟᱭᱟᱢ ᱞᱤᱸᱜᱤᱭᱮᱱᱟ᱾ ᱟᱹᱞᱤᱧ ᱫᱚ ᱤᱠᱟᱹ ᱠᱟᱹᱞᱤᱧ ᱵᱤᱱ ᱯᱮᱲᱟ ᱵᱟᱵᱟ, ᱤᱠᱟᱹ ᱠᱟᱹᱞᱤᱧ ᱵᱤᱱ᱾ ᱢᱮᱱᱠᱷᱟᱱ ᱯᱮᱲᱟ ᱵᱟᱵᱟ, ᱟᱹᱵᱤᱱ ᱵᱤᱱ ᱵᱟᱰᱟᱭᱟ ᱤᱧᱟᱹᱜ ᱤᱡᱽᱡᱚᱛ ᱨᱮᱱᱟᱜ ᱜᱚᱱᱚᱝ ᱛᱤᱱᱟᱹᱜᱼᱟ? 10,000 ᱴᱟᱠᱟ᱾ 10,000 ᱴᱟᱠᱟ ᱛᱮ ᱡᱩᱫᱤ ᱤᱡᱽᱡᱚᱛ ᱢᱩᱞᱩᱠᱚᱜᱼᱟ, ᱛᱚᱵᱮ ᱱᱚᱣᱟ ᱫᱩᱱᱤᱭᱟᱹ ᱫᱷᱟᱹᱨᱛᱤ ᱯᱩᱨᱤ ᱨᱮ ᱨᱮᱸᱜᱮᱡ ᱛᱮᱛᱟᱝ ᱜᱮ ᱵᱟᱝ ᱛᱟᱦᱮᱱᱟ ᱯᱮᱲᱟ ᱵᱟᱵᱟ, ᱨᱮᱸᱜᱮᱡ ᱛᱮᱛᱟᱝ ᱜᱮ ᱵᱟᱝ ᱛᱟᱦᱮᱱᱟ᱾ ᱯᱮᱲᱟ ᱵᱟᱵᱟ, ᱱᱚᱝᱠᱟ ᱡᱩᱫᱤ ᱟᱨᱦᱚᱸ ᱜᱚᱨᱟ ᱠᱚᱵᱤᱱ ᱧᱟᱢ ᱠᱚᱣᱟ, ᱮᱱᱠᱷᱟᱱ ᱡᱚᱛᱚ ᱦᱚᱲ ᱵᱤᱱ ᱟᱹᱜᱩ ᱠᱚᱣᱟ᱾ ᱪᱮᱫᱟᱜ ᱥᱮ ᱤᱧᱟᱹᱜ ᱤᱡᱽᱡᱚᱛ ᱮᱢ ᱞᱟᱹᱜᱤᱫ ᱛᱮ ᱤᱧ ᱫᱚ ᱨᱮᱵᱮᱱ ᱢᱤᱱᱟᱹᱧᱟ ᱯᱮᱲᱟ ᱵᱟᱵᱟ, ᱤᱧ ᱫᱚ ᱨᱮᱵᱮᱱ ᱢᱤᱱᱟᱹᱧᱟ᱾ ᱯᱮᱲᱟ ᱵᱟᱵᱟ, ᱟᱹᱵᱤᱱ ᱤᱧ ᱠᱷᱟᱹᱛᱤᱨ ᱛᱮ ᱩᱱᱟᱹᱜ ᱫᱟᱞ ᱛᱚᱞ ᱵᱤᱱ ᱡᱚᱢ ᱠᱮᱜᱼᱟ᱾ ᱤᱫᱤ ᱵᱤᱱ ᱯᱮᱲᱟ ᱵᱟᱵᱟ, ᱚᱱᱟ 10,000 ᱴᱟᱠᱟ ᱤᱫᱤ ᱠᱟᱛᱮ ᱟᱹᱵᱤᱱ ᱫᱚ ᱚᱱᱟ ᱛᱮᱜᱮ ᱨᱟᱱ ᱵᱮᱥᱚᱜ ᱵᱤᱱ ᱯᱮᱲᱟ ᱵᱟᱵᱟ, ᱚᱱᱟ ᱛᱮᱜᱮ ᱨᱟᱱ ᱵᱮᱥᱚᱜ ᱵᱤᱱ᱾ ᱟᱨ ᱤᱱᱟᱹ ᱛᱮᱨᱮᱦᱚᱸ ᱡᱩᱫᱤ ᱟᱹᱵᱤᱱᱟᱜ ᱢᱚᱱᱮ ᱵᱟᱝ ᱢᱟᱨᱠᱚᱛᱚᱜ ᱠᱟᱱᱟ, ᱮᱱᱠᱷᱟᱱ ᱤᱧᱟᱹᱜ ᱦᱚᱲᱢᱚ ᱟᱹᱵᱤᱱ ᱴᱷᱮᱱ ᱤᱧ ᱟᱞᱟᱭ ᱠᱟᱜ ᱠᱟᱱᱟ᱾ ᱦᱚᱸ, ᱦᱚᱸ, ᱤᱧ ᱟᱞᱟᱭ ᱠᱟᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱢᱟᱱᱮ ᱯᱩᱨᱟᱹ ᱡᱟᱛᱨᱟ ᱞᱮᱠᱟᱧ ᱵᱩᱡᱷᱟᱹᱣ ᱠᱮᱜᱼᱟ, ᱡᱟᱛᱨᱟᱧ ᱧᱮᱞ ᱜᱚᱫ ᱠᱮᱜᱼᱟ, ᱢᱟᱱᱮ ᱨᱟᱜ ᱩᱛᱟᱹᱨ ᱠᱮᱜᱼᱟ᱾ ᱦᱮᱸ, ᱢᱟᱱᱮ ᱥᱟᱸᱜᱮ ᱥᱟᱝ ᱨᱟᱜ, ᱵᱟᱯᱟ, ᱟᱯᱮ ᱜᱮ ᱟᱹᱰᱤ ᱢᱟᱨᱟᱝ ᱟᱨᱴᱤᱥᱴ ᱫᱚ᱾ ᱢᱟᱱᱮ ᱨᱟᱜ ᱩᱛᱟᱹᱨ ᱠᱮᱜᱼᱟ ᱵᱮᱱ, ᱢᱟᱱᱮ ᱱᱚᱣᱟ ᱢᱮᱫ ᱫᱟᱜ ᱫᱚ ᱥᱟᱹᱨᱤᱭᱟᱜ ᱢᱮᱫ ᱫᱟᱜ ᱥᱮ ᱠᱷᱟᱹᱞᱤ ᱢᱮᱫ ᱫᱟᱜ ᱠᱟᱱᱟ? ᱢᱮᱫ ᱫᱟᱜ᱾ ᱦᱳᱭ᱾ ᱟᱫᱚ ᱢᱟ, ᱱᱚᱣᱟ ᱫᱚ ᱰᱩᱯᱞᱤᱠᱮᱴ ᱞᱮᱠᱟ ᱧᱮᱞᱚᱜ ᱠᱟᱱᱟ᱾ ᱵᱟᱝᱟ, ᱦᱳᱭ, ᱢᱮᱫ ᱫᱟᱜ ᱫᱚ ᱥᱟᱹᱨᱤ ᱜᱮᱭᱟ᱾ ᱢᱟᱱᱮ ᱱᱚᱜᱼᱚᱭ ᱱᱚᱣᱟ ᱜᱮ ᱮᱠᱴᱤᱝ ᱫᱚᱠᱚ ᱢᱮᱱᱟ, ᱢᱟᱱᱮ ᱢᱮᱫ ᱫᱟᱜ ᱫᱚ ᱥᱟᱹᱨᱤ ᱜᱮᱭᱟ, ᱨᱚᱲ ᱠᱮᱜᱼᱟ ᱵᱤᱱ, ᱢᱟᱱᱮ ᱧᱮᱧᱮᱞ ᱦᱚᱲᱮ ᱵᱷᱟᱹᱵᱤᱭᱟ ᱥᱟᱹᱨᱤ ᱜᱮ ᱨᱟᱜᱮᱜᱼᱟ, ᱠᱤᱱᱛᱩ ᱱᱚᱣᱟ ᱫᱚᱵᱤᱱ ᱮᱠᱴᱤᱝ ᱠᱮᱜᱼᱟ᱾ ᱦᱳᱭ᱾ ᱦᱮᱸ ᱥᱮ ᱵᱟᱝ? ᱦᱳᱭ᱾ ᱮᱠᱴᱤᱝ ᱠᱮᱜᱼᱟ ᱵᱤᱱ᱾ ᱢᱟᱱᱮ ᱱᱚᱣᱟ ᱮᱠᱴᱤᱝ ᱵᱟᱠᱷᱨᱟ ᱟᱹᱵᱤᱱ ᱯᱩᱭᱥᱟᱹ ᱵᱤᱱ ᱧᱟᱢᱟ, ᱢᱟᱱᱮ ᱱᱚᱣᱟ ᱵᱤᱱ ᱥᱤᱱ ᱵᱤᱱ ᱠᱚᱨᱟᱣ ᱠᱷᱟᱱ᱾ ᱢᱟᱱᱮ ᱱᱚᱜᱼᱚᱭ ᱡᱮ ᱴᱟᱴᱠᱟ ᱜᱮᱵᱤᱱ ᱨᱟᱜ ᱫᱟᱲᱮᱭᱟᱜ ᱠᱟᱱᱟ ᱵᱤᱱ, ᱞᱟᱸᱫᱟ ᱫᱟᱲᱮᱭᱟᱜ ᱠᱟᱱᱟ, ᱨᱟᱜᱮᱜᱼᱟ ᱵᱤᱱ, ᱢᱟᱱᱮ ᱱᱚᱜᱼᱚᱭ ᱱᱚᱣᱟ ᱴᱮᱠᱱᱤᱠ ᱟᱨ ᱵᱟᱝ ᱱᱚᱜᱼᱚᱭ ᱱᱚᱣᱟ ᱡᱮ ᱥᱤᱱ, ᱱᱚᱜᱼᱚᱭ ᱡᱮ ᱪᱮᱫ ᱤᱧ ᱞᱟᱹᱭᱟ, ᱱᱚᱣᱟ ᱠᱟᱹᱢᱤ ᱵᱤᱱ ᱪᱮᱫ ᱠᱮᱜᱼᱟ ᱪᱤᱠᱟᱹ? ᱚᱱᱟ ᱠᱟᱹᱢᱤ? ᱦᱳᱭ, ᱱᱚᱜᱼᱚᱭ ᱡᱮ ᱴᱟᱴᱠᱟ ᱨᱟᱜ, ᱴᱟᱴᱠᱟ ᱞᱟᱸᱫᱟ᱾ ᱱᱚᱝᱠᱟ ᱢᱟ, ᱢᱟᱱᱮ, ᱪᱮᱫ ᱤᱧ ᱞᱤᱧ ᱢᱮᱱᱟ, ᱚᱲᱟᱜ ᱠᱚᱨᱮᱱᱟᱜ ᱯᱚᱨᱤᱥᱛᱷᱤᱛᱤ ᱠᱚ ᱧᱮᱞ ᱠᱟᱛᱮ ᱱᱤᱡᱮᱨᱟᱜ, ᱢᱟᱱᱮ, ᱪᱮᱫ ᱠᱚ ᱢᱮᱱᱟ, ᱦᱩᱰᱤᱧ ᱦᱩᱰᱤᱧ ᱠᱷᱚᱱᱟᱜ ᱡᱮ ᱯᱚᱨᱤᱥᱛᱷᱤᱛᱤ ᱨᱮ ᱦᱟᱨᱟ ᱦᱩᱭ ᱠᱟᱱᱟ, ᱚᱱᱟ ᱠᱚ ᱩᱭᱦᱟᱹᱨ ᱵᱟᱲᱟ ᱞᱮᱠᱷᱟᱱ ᱡᱮ ᱱᱚᱣᱟ ᱡᱟᱭᱜᱟ ᱛᱮ ᱤᱧ ᱚᱠᱟ ᱛᱤᱱᱟᱹᱜ ᱠᱚᱥᱴᱚ ᱛᱤᱧ ᱥᱮᱴᱮᱨ ᱟᱠᱟᱱᱟ, ᱚᱱᱟ ᱠᱚ ᱩᱭᱦᱟᱹᱨ ᱵᱟᱲᱟ ᱞᱮᱠᱷᱟᱱ ᱟᱡ ᱛᱮᱜᱮ ᱢᱮᱫ ᱫᱟᱜ ᱢᱮᱫ ᱫᱟᱜ ᱡᱚᱨᱚᱜᱼᱟ᱾ ᱟᱪᱪᱷᱟ, ᱟᱹᱰᱤ ᱜᱟᱱ ᱤᱧ ᱧᱮᱞ ᱠᱟᱜ ᱠᱚᱣᱟ ᱟᱨᱴᱤᱥᱴ ᱠᱚ, ᱴᱷᱤᱠ ᱥᱤᱱ ᱨᱟᱠᱟᱵᱚᱜ ᱢᱟᱲᱟᱝ ᱨᱮ ᱱᱚᱰᱮ ᱪᱮᱫ ᱠᱚ ᱞᱟᱜᱟᱣᱟ? ᱜᱞᱤᱥᱟᱨᱤᱱ᱾ ᱜᱞᱤᱥᱟᱨᱤᱱ ᱠᱚ ᱞᱟᱜᱟᱣᱟ᱾ ᱜᱞᱤᱥᱟᱨᱤᱱ ᱠᱚ ᱞᱟᱜᱟᱣ ᱞᱮᱠᱷᱟᱱ ᱢᱮᱫ ᱡᱚᱞᱟᱜᱼᱟ ᱥᱮ ᱪᱤᱠᱟᱹᱜᱼᱟ, ᱡᱮᱦᱳᱠ ᱢᱮᱫ ᱫᱟᱜ ᱡᱚᱨᱚᱜᱼᱟ᱾ ᱤᱧ ᱢᱟ ᱵᱟᱹᱧ ᱞᱟᱜᱟᱣ ᱵᱟᱲᱟ ᱠᱟᱜᱼᱟ᱾ ᱡᱚᱞᱟᱜᱼᱟ ᱠᱚ ᱞᱟᱹᱭᱟ, ᱡᱚᱞᱟᱜᱼᱟ ᱥᱮ ᱪᱤᱠᱟᱹᱜᱼᱟ, ᱡᱮᱦᱳᱠ ᱢᱮᱫ ᱫᱟᱜ ᱡᱚᱨᱚᱜᱼᱟ᱾ ᱟᱫᱚ ᱴᱷᱚᱯ ᱴᱷᱚᱯ ᱡᱚᱨᱚᱜᱼᱟ, ᱟᱫᱚ ᱠᱚ ᱞᱟᱹᱭᱟ ᱟᱹᱰᱤ ᱠᱚᱰᱟᱭ ᱨᱟᱜᱮᱜᱼᱟ, ᱢᱮᱱᱠᱷᱟᱱ ᱱᱚᱰᱮ ᱢᱟ ᱪᱮᱫ ᱦᱚᱸ ᱵᱟᱹᱵᱤᱱ ᱞᱟᱜᱟᱣ ᱠᱟᱜᱼᱟ᱾ ᱱᱚᱰᱮ ᱪᱮᱫ ᱦᱚᱸ ᱵᱟᱹᱵᱤᱱ ᱞᱟᱜᱟᱣ ᱠᱟᱜᱼᱟ, ᱡᱚᱨᱚᱭᱮᱱᱟ ᱢᱮᱫ ᱫᱟᱜ᱾ ᱟᱹᱰᱤ ᱪᱤᱱᱛᱟᱹ ᱨᱮᱱᱟᱜ ᱠᱟᱛᱷᱟ, ᱱᱚᱣᱟ ᱜᱮ ᱵᱤᱱ ᱜᱞᱤᱥᱟᱨᱤᱱ ᱛᱮ ᱪᱤᱠᱟᱹᱛᱮ ᱠᱟᱹᱢᱤ ᱠᱮᱜᱼᱟᱭ? ᱟᱪᱪᱷᱟ, ᱟᱹᱞᱤᱧ ᱞᱤᱧ ᱢᱮᱱᱟ, ᱟᱢ ᱜᱞᱤᱥᱟᱨᱤᱱ ᱱᱤᱛᱚᱜ ᱮᱢ ᱞᱟᱜᱟᱣᱟ, ᱢᱤᱫᱴᱟᱝ ᱥᱤᱱ ᱛᱟᱦᱮᱸ ᱠᱚᱜᱼᱟ ᱱᱤᱱᱟᱹᱜ ᱢᱟᱨᱟᱝ᱾ ᱟᱢ ᱜᱞᱤᱥᱟᱨᱤᱱ ᱮᱢ ᱞᱟᱜᱟᱣᱟ, ᱢᱤᱫ ᱡᱚᱠᱷᱚᱱ ᱮᱢ ᱨᱤᱯᱤᱴ ᱠᱮᱜᱼᱟ, ᱡᱚᱞᱟᱭᱮᱱᱟ, ᱢᱮᱫ ᱫᱟᱜ ᱚᱰᱚᱠ ᱢᱮᱫ ᱫᱟᱜ᱾ ᱛᱟᱯᱚᱨᱮ ᱱᱮᱠᱥᱴ ᱫᱚᱥᱨᱟ ᱛᱮᱢᱟ ᱨᱚᱦᱚᱲ ᱪᱟᱵᱟᱜ᱾ ᱨᱚᱦᱚᱲ ᱪᱟᱵᱟᱜ᱾ ᱚᱱᱟ ᱥᱤᱱ ᱪᱮᱫ ᱞᱮᱠᱟᱛᱮᱢ ᱠᱚᱨᱟᱣᱟ? ᱦᱳᱭ, ᱴᱷᱤᱠ ᱠᱟᱛᱷᱟ, ᱚᱱᱟ ᱢᱟ ᱨᱚᱦᱚᱲ ᱪᱟᱵᱟᱜᱼᱟ, ᱴᱷᱤᱠ᱾ ᱦᱮᱸ, ᱱᱤᱡᱮᱨ ᱠᱤᱪᱷᱩ ᱡᱟᱭᱦᱳᱠ, ᱱᱤᱡᱮᱨᱟᱜ ᱵᱟᱝᱟ, ᱱᱚᱣᱟ ᱪᱮᱛᱟᱱ ᱨᱮ ᱢᱟᱱᱮ ᱟᱨᱴᱤᱥᱴ ᱦᱤᱥᱟᱹᱵ ᱛᱮ ᱟᱹᱰᱤ ᱜᱟᱱ ᱯᱚᱨᱤᱥᱨᱚᱢ ᱦᱩᱭ ᱟᱠᱟᱱ ᱠᱷᱟᱹᱛᱤᱨ ᱱᱚᱣᱟ ᱠᱚᱫᱚ ᱵᱤᱱ ᱴᱷᱤᱠᱟᱹ ᱪᱟᱵᱟ ᱠᱟᱜᱼᱟ᱾ ᱟᱹᱰᱤ ᱜᱟᱱ ᱵᱤᱱ ᱯᱚᱨᱤᱥᱨᱚᱢ ᱠᱟᱜᱼᱟ᱾ ᱟᱪᱪᱷᱟ, ᱪᱟᱵᱟᱭᱮᱱᱟ᱾ ᱟᱪᱪᱷᱟ, ᱯᱟᱵᱽᱞᱤᱠ ᱡᱟᱦᱟᱸᱭ ᱠᱚ ᱢᱤᱫᱴᱟᱝ ᱥᱤᱱ ᱵᱤᱱ ᱠᱚᱨᱟᱣ ᱠᱮᱜᱼᱟ, ᱱᱚᱣᱟ ᱥᱤᱱ ᱨᱮᱫᱚ ᱦᱟᱸᱜ ᱛᱷᱟᱭᱚ ᱵᱤᱱ ᱧᱟᱢᱟ, ᱱᱚᱣᱟ ᱫᱚᱞᱤᱧ ᱥᱤᱭᱚᱨᱚᱜ ᱠᱟᱱᱟ᱾ ᱟᱪᱪᱷᱟ, ᱢᱤᱢᱤᱫᱴᱟᱝ ᱨᱟᱹᱜᱤ ᱥᱤᱱ ᱦᱚᱸ ᱯᱟᱲᱟᱜ ᱠᱟᱱ ᱜᱮᱭᱟ, ᱰᱮᱵᱷᱤᱞ ᱠᱚᱦᱚᱸ ᱵᱤᱱ ᱨᱳᱞ ᱠᱟᱜᱼᱟ, ᱦᱮᱸ? ᱚᱱᱠᱟ ᱵᱮᱵᱟᱹᱲᱤᱡ ᱦᱚᱸᱵᱤᱱ ᱠᱟᱹᱢᱤ ᱠᱟᱜ ᱜᱮᱭᱟ ᱥᱴᱮᱡ ᱪᱮᱛᱟᱱ ᱨᱮ, ᱦᱮᱸ ᱪᱮ ᱵᱟᱝ? ᱦᱮᱸ, ᱦᱮᱸ᱾ ᱛᱚ ᱚᱱᱟ ᱥᱤᱱ ᱨᱮ ᱯᱟᱵᱽᱞᱤᱠ ᱴᱷᱮᱡ ᱠᱷᱚᱡ ᱨᱚᱦᱮᱫ ᱵᱤᱱ ᱡᱚᱢ ᱠᱟᱜᱼᱟ ᱥᱮ ᱵᱟᱝ? ᱯᱟᱵᱽᱞᱤᱠ? ᱦᱳᱭ᱾ ᱦᱮᱸ, ᱨᱚᱦᱮᱫ ᱠᱟᱜ ᱜᱮᱭᱟ᱾ ᱨᱚᱦᱮᱫ ᱠᱟᱜᱼᱟ ᱠᱚ? ᱢᱮᱱ ᱠᱟᱜᱼᱟ ᱠᱚ, ᱢᱟᱱᱮ, ᱱᱚᱜᱼᱚᱭ ᱩᱲᱤᱭᱟ ᱯᱟᱨᱴᱤ ᱨᱤᱥᱮᱱᱴᱞᱤ ᱞᱤᱧ ᱪᱟᱞᱟᱣ ᱞᱮᱱᱟ᱾ ᱚᱸᱰᱮ ᱠᱚ ᱢᱮᱱ ᱠᱮᱜᱼᱟ ᱢᱩᱪᱟᱹᱫ ᱨᱮ, ᱢᱟᱱᱮ, ᱵᱟᱠᱚ ᱫᱟᱞ ᱞᱮᱫ ᱞᱤᱧᱟ ᱥᱮ᱾ ᱟᱫᱚ ᱯᱟᱵᱽᱞᱤᱠ ᱠᱚ ᱢᱮᱱᱮᱜᱼᱟ, "ᱩᱱᱤ ᱢᱟ ᱵᱟᱯᱮ ᱫᱟᱞ ᱞᱮᱫᱮ?" ᱚᱦᱚ, ᱚᱱᱠᱟ ᱩᱱᱤ ᱫᱟᱞ ᱞᱮᱠᱷᱟᱱ ᱵᱮᱥ ᱠᱚᱜᱼᱟ᱾ ᱵᱮᱥ ᱠᱚᱜᱼᱟ, ᱱᱩᱭ ᱫᱟᱞ ᱫᱚᱨᱠᱟᱨᱚᱜ ᱠᱟᱱ ᱛᱟᱦᱮᱸᱫ᱾ ᱱᱩᱜᱼᱩ ᱱᱩᱭ ᱜᱮ ᱥᱚᱝᱥᱟᱨ ᱢᱟᱭ ᱨᱟᱹᱯᱩᱫ ᱞᱮᱫ᱾ ᱨᱟᱹᱯᱩᱫ ᱟᱠᱟᱫ, ᱩᱱᱤ ᱢᱟ ᱵᱟᱯᱮ ᱩᱱᱤ ᱢᱟ ᱵᱟᱯᱮ ᱫᱟᱞ ᱞᱮᱫᱮ᱾ ᱦᱳᱭ᱾ ᱡᱮᱢᱚᱱ ᱟᱠᱚ ᱥᱴᱮᱡ ᱨᱮ ᱫᱮᱡ ᱠᱟᱛᱮ ᱠᱚ ᱫᱟᱫᱟᱞᱟ, ᱢᱟᱱᱮᱢ ᱴᱷᱤᱠᱟᱹ ᱠᱚᱣᱟ ᱚᱱᱠᱟ ᱡᱮᱢᱚᱱ ᱥᱟᱹᱨᱤ ᱜᱮᱠᱚ ᱫᱟᱹᱲ ᱦᱤᱡᱩᱜ ᱛᱮᱠᱚ ᱫᱟᱞ ᱤᱫᱤᱭᱟ᱾ ᱦᱳᱭ᱾ ᱟᱪᱪᱷᱟ, ᱢᱚᱴᱟᱢᱩᱴᱤ ᱯᱟᱵᱽᱞᱤᱠᱟᱜ ᱨᱤᱭᱟᱠᱥᱚᱱ ᱫᱚ ᱵᱟᱱᱟᱨ ᱥᱮᱱ ᱛᱮᱜᱮ ᱛᱟᱦᱮᱸ ᱠᱚᱜᱼᱟ᱾ ᱛᱚ ᱯᱟᱵᱽᱞᱤᱠ ᱫᱚ ᱟᱹᱵᱤᱱ ᱚᱠᱟ ᱦᱤᱥᱟᱹᱵ ᱛᱮᱵᱤᱱ ᱧᱮᱞ ᱠᱚᱣᱟ? ᱯᱟᱵᱽᱞᱤᱠ? ᱦᱮᱸ? ᱯᱟᱵᱽᱞᱤᱠ ᱫᱚ ᱪᱚᱴᱪᱟᱸᱫᱚ ᱦᱤᱥᱟᱹᱵ ᱛᱮ᱾ ᱟᱫᱚ ᱩᱱᱠᱩ ᱠᱷᱟᱹᱛᱤᱨ ᱜᱮ ᱦᱟᱸᱜ ᱡᱚᱛᱚᱱᱟᱜ, ᱥᱮ ᱵᱟᱝ? ᱩᱱᱠᱩ ᱡᱩᱫᱤ ᱵᱟᱠᱚ ᱨᱤᱥᱤᱵᱷ ᱵᱤᱱᱟ ᱡᱮ ᱟᱹᱵᱤᱱ ᱫᱚ ᱢᱤᱫᱴᱟᱝ ᱟᱨᱴᱤᱥᱴ, ᱛᱚᱵᱮ ᱢᱟ ᱵᱟᱹᱵᱤᱱ ᱵᱮᱱᱟᱣ ᱫᱟᱲᱮᱭᱟᱜᱼᱟ᱾ ᱩᱱᱠᱩ ᱠᱚ ᱨᱤᱥᱤᱵᱷ ᱠᱟᱜ ᱵᱤᱱᱟ, ᱦᱳᱭ, ᱱᱩᱭ ᱫᱚ ᱢᱤᱫᱴᱟᱝ ᱟᱨᱴᱤᱥᱴ, ᱱᱩᱭ ᱫᱚᱭ ᱜᱟᱱᱮᱜᱼᱟᱭ᱾ ᱟᱨ ᱟᱹᱞᱤᱧ ᱪᱮᱫᱟᱜ ᱪᱚᱝ ᱢᱟᱱᱮ ᱟᱵᱚ ᱯᱟᱵᱽᱞᱤᱠ ᱠᱷᱩᱵ ᱞᱤᱧ ᱠᱩᱥᱤᱭᱟᱠᱚᱣᱟ᱾ ᱠᱷᱩᱵ ᱵᱤᱱ ᱠᱩᱥᱤᱭᱟᱠᱚᱣᱟ᱾